ᱟᱢᱤᱨ ᱠᱷᱟᱱᱟᱜ ᱢᱤᱫᱴᱟᱝ ᱰᱟᱭᱞᱚᱜᱽ ᱢᱮᱱᱟᱜᱼᱟ ᱫᱤᱞ ᱪᱟᱦᱟᱛᱟ ᱨᱮ, ᱦᱟᱨ ᱥᱟᱞ, ᱢᱚᱛᱞᱚᱵ ᱡᱚᱛᱚ ᱥᱮᱨᱢᱟ ᱜᱮ, ᱥᱮᱨᱢᱟ ᱨᱮ ᱢᱤᱫ ᱫᱷᱟᱣ ᱜᱳᱣᱟ ᱡᱟᱹᱨᱩᱲ ᱦᱤᱡᱩᱜ ᱫᱚᱨᱠᱟᱨ᱾ ᱛᱚ ᱵᱚᱭᱦᱟ, ᱱᱤᱛᱚᱝ ᱟᱞᱮ ᱞᱮ ᱯᱟᱱᱛᱮᱭᱮᱜᱼᱟ ᱠᱤ ᱟᱢᱤᱨ ᱠᱷᱟᱱ ᱟᱨ ᱥᱮᱯᱷ ᱟᱞᱤ ᱠᱷᱟᱱ ᱩᱱᱠᱩ ᱚᱠᱟ ᱨᱮᱠᱚ ᱫᱩᱲᱩᱵ ᱞᱮᱱᱟ᱾ ᱛᱚ ᱵᱚᱭᱦᱟ, ᱱᱚᱰᱮ ᱢᱤᱫᱴᱟᱝ ᱵᱷᱩᱜᱟᱹᱜ ᱢᱮᱱᱟᱜᱼᱟ, ᱢᱟᱱᱮ ᱥᱤᱲᱤ ᱥᱮᱱ ᱟᱠᱟᱱᱟ, ᱵᱷᱤᱛᱤᱨ ᱨᱮ ᱡᱟᱦᱟᱱᱟᱜ ᱠᱤᱪᱷᱩ ᱥᱤᱠᱨᱮᱴ ᱴᱟᱱᱮᱞ ᱢᱮᱱᱟᱜ ᱜᱮᱭᱟ᱾ ᱦᱟᱹᱠᱩ ᱠᱚ ᱥᱟᱵ ᱟᱠᱟᱫ ᱠᱚᱣᱟ ᱟᱨ ᱚᱱᱟ ᱥᱟᱶᱛᱮ ᱱᱚᱰᱮ ᱧᱮᱞ ᱠᱟᱱᱟ ᱯᱮ, ᱱᱩᱭ ᱫᱚ ᱪᱟᱯᱯᱟᱞ ᱯᱷᱤᱥ ᱠᱚ ᱢᱮᱛᱟ ᱠᱚᱣᱟ, ᱧᱩᱛᱩᱢ ᱛᱟᱭ ᱪᱟᱯᱯᱟᱞ ᱯᱷᱤᱥ᱾ ᱟᱨ ᱱᱚᱨᱢᱟᱞᱤ ᱤᱧ ᱡᱟᱦᱟᱸ ᱴᱷᱮᱱ ᱤᱧ ᱛᱤᱸᱜᱩ ᱟᱠᱟᱱᱟ, ᱱᱚᱰᱮ ᱦᱚᱸ ᱦᱚᱲ ᱦᱤᱡᱩᱜ ᱵᱟᱠᱷᱨᱟ ᱯᱟᱨᱢᱤᱥᱚᱱ ᱵᱟᱹᱱᱩᱜ ᱟᱹᱱᱤᱡ, ᱵᱟᱴ ᱤᱧ ᱯᱟᱨᱢᱤᱥᱚᱱ ᱦᱟᱛᱟᱣ ᱠᱟᱛᱮᱧ ᱦᱮᱡ ᱟᱠᱟᱱᱟ᱾ ᱛᱚ ᱵᱚᱭᱦᱟ, ᱡᱟᱦᱟᱸ ᱛᱤᱱᱟᱹᱜ ᱜᱮ ᱜᱳᱣᱟᱧ ᱮᱠᱥᱯᱞᱳᱨ ᱮᱜᱼᱟ, ᱩᱱᱟᱹᱜ ᱜᱮ ᱜᱳᱣᱟ ᱨᱮᱭᱟᱜ ᱠᱟᱞᱟᱨ ᱪᱮᱧᱡᱚᱜ ᱠᱟᱱᱟ᱾ ᱡᱟᱦᱟᱸ ᱞᱮᱠᱟ ᱱᱚᱰᱮ ᱵᱞᱮᱠ ᱥᱴᱳᱱ, ᱵᱞᱩ ᱣᱟᱴᱟᱨ, ᱚᱱᱟ ᱥᱟᱶᱛᱮ ᱜᱨᱤᱱᱟᱨᱤ, ᱟᱨᱦᱚᱸ ᱟᱹᱰᱤᱜᱟᱱ ᱢᱮᱱᱤ ᱢᱳᱨ ᱪᱟᱨᱪ ᱠᱚ ᱠᱟᱞᱟᱨᱯᱷᱩᱞ ᱠᱟᱞᱟᱨᱯᱷᱩᱞ ᱢᱮᱱᱟᱜᱼᱟ, ᱚᱱᱟ ᱠᱚ ᱢᱟᱨᱠᱮᱴ ᱠᱚ᱾ ᱦᱚᱞᱟ ᱦᱚᱸ ᱟᱵᱚ ᱵᱚᱱ ᱫᱟᱬᱟ ᱞᱮᱜᱼᱟ ᱜᱳᱣᱟ, ᱟᱨ ᱛᱮᱦᱮᱧ ᱦᱚᱸ ᱱᱟᱦᱟᱜ ᱵᱚᱱ ᱮᱠᱥᱯᱞᱳᱨᱟ ᱟᱨ ᱠᱤᱪᱷᱤ ᱠᱤᱪᱷᱤ ᱮᱨᱤᱭᱟ᱾ ᱛᱚ ᱛᱮᱦᱮᱧ ᱫᱚ ᱱᱟᱦᱟᱜ ᱪᱮᱫ ᱠᱚᱵᱚᱱ ᱧᱮᱞᱮᱜᱼᱟ, ᱚᱱᱟ ᱫᱚ ᱱᱟᱦᱟᱜ ᱱᱚᱣᱟ ᱵᱷᱤᱰᱤᱭᱳ ᱮᱱᱰ ᱫᱷᱟᱹᱵᱤᱡ ᱧᱮᱞ ᱯᱮ᱾ ᱟᱨ ᱮᱱᱰ ᱨᱮ ᱱᱟᱦᱟᱜ, ᱵᱷᱤᱰᱤᱭᱳ ᱮᱱᱰ ᱨᱮ ᱟᱵᱚ ᱵᱚᱱ ᱥᱮᱱᱚᱜᱼᱟ ᱰᱤᱱᱟᱨ ᱠᱨᱩᱡᱽ ᱯᱟᱨᱴᱤ ᱵᱟᱠᱷᱨᱟ ᱧᱤᱫᱟᱹ᱾ ᱵᱟᱴ ᱚᱱᱟ ᱵᱟᱠᱷᱨᱟ ᱫᱤᱱ ᱵᱮᱲᱟ ᱠᱷᱚᱱ ᱱᱤᱛᱚᱝ ᱵᱚᱱ ᱥᱮᱱᱚᱜᱼᱟ, ᱟᱹᱰᱤᱜᱟᱱ ᱦᱤᱥᱴᱨᱤᱠᱟᱞ ᱯᱞᱮᱥ ᱦᱚᱸ ᱱᱟᱦᱟᱜ ᱵᱚᱱ ᱫᱟᱬᱟᱱᱟ, ᱦᱤᱥᱴᱨᱤᱠᱟᱞ ᱯᱞᱮᱥ ᱡᱟᱦᱟᱸ ᱛᱤᱱᱟᱹᱜ ᱢᱮᱱᱟᱜᱼᱟ, ᱚᱱᱟ ᱠᱚ ᱦᱚᱸ ᱱᱟᱦᱟᱜ ᱵᱚᱱ ᱫᱟᱬᱟᱱᱟ᱾ ᱟᱨ ᱪᱮᱫ ᱤᱧ ᱞᱟᱹᱭᱟ, ᱜᱳᱣᱟ ᱟᱹᱰᱤ ᱪᱚᱨᱚᱠ ᱜᱮᱭᱟ᱾ ᱜᱳᱣᱟ ᱨᱮᱭᱟᱜ ᱠᱟᱞᱟᱨᱥ ᱢᱟᱱᱮ ᱪᱮᱧᱡᱽ ᱤᱫᱤᱜ ᱠᱟᱱᱟ, ᱡᱟᱦᱟᱸ ᱛᱤᱱᱟᱹᱜ ᱤᱧ ᱮᱠᱥᱯᱞᱳᱨ ᱮᱜᱼᱟ, ᱚᱱᱟ ᱠᱷᱟᱹᱛᱤᱨ ᱤᱧ ᱞᱟᱹᱭ ᱠᱮᱜᱼᱟ ᱰᱤᱯᱷᱟᱨᱮᱱᱴ ᱰᱤᱯᱷᱟᱨᱮᱱᱴ ᱠᱟᱞᱟᱨ ᱧᱮᱞ ᱧᱟᱢᱮᱜᱼᱟᱹᱧ᱾ ᱟᱨ ᱱᱚᱰᱮ ᱵᱤᱪ ᱠᱚᱦᱚᱸ ᱟᱹᱰᱤ ᱪᱚᱨᱚᱠ ᱪᱚᱨᱚᱠᱟᱜ ᱢᱮᱱᱟᱜᱼᱟ, ᱛᱮᱦᱮᱧ ᱦᱚᱸ ᱱᱟᱦᱟᱜ ᱵᱚᱱ ᱮᱠᱥᱯᱞᱳᱨᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢ ᱮᱫ ᱯᱮᱭᱟ᱾ ᱤᱧ ᱜᱮ ᱞᱚᱵᱚ ᱦᱟᱸᱥᱫᱟ᱾ ᱡᱟᱦᱟᱸ ᱞᱮᱠᱟ ᱦᱚᱞᱟ ᱵᱷᱤᱰᱤᱭᱳ ᱫᱷᱚᱨᱚ ᱚᱠᱚᱭ ᱠᱚ ᱵᱟᱯᱮ ᱧᱮᱞ ᱠᱟᱜ, ᱥᱮᱱ ᱠᱟᱛᱮ ᱧᱮᱞ ᱯᱮ᱾ ᱦᱚᱞᱟ ᱦᱚᱸ ᱜᱳᱣᱟ ᱨᱮᱜᱮ ᱛᱟᱦᱮᱸ ᱞᱮᱱᱟᱹᱧ, ᱛᱮᱦᱮᱧ ᱦᱚᱸ ᱢᱤᱱᱟᱹᱧᱟ, ᱜᱟᱯᱟ ᱚᱱᱟ ᱣᱟᱴᱟᱨ ᱮᱠᱴᱤᱵᱷᱤᱴᱤ ᱠᱚ ᱱᱟᱦᱟᱜ ᱵᱚᱱ ᱠᱚᱨᱟᱣᱟ᱾ ᱵᱟᱴ ᱛᱮᱦᱮᱧ ᱪᱮᱫ ᱠᱚᱵᱚᱱ ᱧᱮᱞᱮᱜᱼᱟ, ᱚᱱᱟ ᱫᱚ ᱱᱚᱣᱟ ᱵᱷᱤᱰᱤᱭᱳ ᱮᱱᱰ ᱫᱷᱟᱹᱵᱤᱡ ᱧᱮᱞ ᱯᱮ, ᱮᱱᱰ ᱨᱮᱱᱟᱜ ᱥᱟᱨᱯᱨᱟᱭᱤᱡᱽ ᱦᱚᱸ ᱢᱮᱱᱟᱜᱼᱟ᱾ ᱛᱚ ᱫᱮᱞᱟ ᱵᱚᱱ ᱵᱷᱤᱰᱤᱭᱳ ᱵᱚᱱ ᱮᱦᱚᱵ ᱞᱮᱜᱮ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢ ᱮᱫ ᱯᱮᱭᱟ᱾ ᱤᱧ ᱜᱮ ᱞᱚᱵᱚ ᱦᱟᱸᱥᱫᱟ᱾ ᱟᱹᱰᱤ ᱱᱟᱯᱟᱭ ᱞᱳᱠᱮᱥᱚᱱ ᱨᱮ ᱫᱩᱲᱩᱵ ᱟᱠᱟᱱᱟᱹᱧ ᱟᱨ ᱵᱷᱤᱰᱤᱭᱳ ᱟᱹᱰᱤ ᱱᱟᱯᱟᱭ ᱦᱩᱭᱩᱜᱼᱟ ᱱᱟᱦᱟᱜ᱾ ᱛᱚ ᱫᱮᱞᱟ ᱵᱚᱱ ᱮᱦᱚᱵ ᱞᱮᱜᱮ ᱵᱚᱱ ᱵᱷᱤᱰᱤᱭᱳ᱾ ᱛᱚ ᱵᱚᱭᱦᱟ, ᱟᱵᱚᱣᱟᱜ ᱡᱟᱦᱟᱸ ᱯᱩᱭᱞᱩ ᱞᱳᱠᱮᱥᱚᱱ ᱢᱮᱱᱟᱜᱼᱟ, ᱚᱸᱰᱮ ᱦᱮᱡ ᱠᱟᱛᱮ ᱵᱚᱱ ᱥᱮᱴᱮᱨ ᱟᱠᱟᱱᱟ ᱟᱜᱳᱰᱟ ᱯᱷᱳᱨᱴ, ᱡᱟᱦᱟᱸ ᱫᱚ ᱮᱠᱪᱩᱭᱮᱞᱤ ᱯᱚᱨᱛᱩᱜᱤᱡᱽ ᱠᱚ ᱵᱮᱱᱟᱣ ᱞᱮᱫᱼᱟ᱾ ᱟᱨ ᱱᱚᱰᱮ ᱱᱟᱦᱟᱜ ᱴᱤᱠᱤᱴ ᱯᱨᱟᱭᱤᱥ ᱪᱮᱫ ᱞᱮᱠᱟ ᱢᱮᱱᱟᱜᱼᱟ, ᱪᱮᱫ ᱵᱟᱝᱟ, ᱵᱷᱤᱛᱨᱤ ᱨᱮ ᱪᱮᱫ ᱪᱮᱫ ᱱᱟᱦᱟᱜ ᱵᱚᱱ ᱧᱮᱞ ᱧᱟᱢᱟ, ᱚᱱᱟ ᱱᱟᱦᱟᱜ ᱤᱧ ᱧᱮᱞ ᱞᱮᱜᱮ᱾ ᱛᱮᱦᱮᱧᱟᱜ ᱯᱩᱭᱞᱩ ᱞᱳᱠᱮᱥᱚᱱ ᱠᱟᱱᱟ ᱛᱟᱞᱮ ᱱᱚᱰᱮ᱾ ᱟᱨ ᱟᱹᱰᱤ ᱟᱭᱢᱟ ᱦᱚᱲ ᱵᱷᱤᱲ ᱢᱮᱱᱟᱜ ᱠᱚᱣᱟ, ᱢᱟᱱᱮ ᱟᱹᱰᱤ ᱵᱮᱥ ᱞᱳᱠᱮᱥᱚᱱ ᱛᱟᱦᱮᱸ ᱠᱚᱜᱼᱟ᱾ ᱦᱟᱱᱟ ᱯᱟᱥᱴᱟ ᱨᱮ ᱱᱟᱦᱟᱜ ᱫᱚᱨᱭᱟ ᱵᱚᱱ ᱧᱮᱞ ᱧᱟᱢᱟ ᱱᱟᱦᱟᱜ ᱯᱷᱳᱨᱴ ᱪᱚᱴ ᱠᱷᱚᱱ᱾ ᱛᱚ ᱫᱮᱞᱟ ᱵᱚᱱ ᱥᱮᱱ ᱞᱮᱱ ᱜᱮ᱾ ᱱᱚᱰᱮ ᱥᱠᱩᱴᱤ ᱯᱮ ᱧᱮᱞ ᱫᱟᱲᱮᱭᱟᱜ ᱠᱟᱱᱟ, ᱡᱚᱛᱚ ᱠᱟᱞᱟᱨᱯᱷᱩᱞ ᱥᱠᱩᱴᱤ, ᱢᱤᱫᱴᱟᱝ ᱵᱨᱟᱱᱰ ᱨᱮᱭᱟᱜ ᱜᱮᱯᱮ ᱧᱮᱞ ᱧᱟᱢᱟ᱾ ᱱᱚᱣᱟ ᱦᱚᱸ ᱱᱟᱦᱟᱜ ᱢᱤᱫ ᱫᱤᱱ ᱨᱮᱱᱴ ᱤᱫᱤ ᱠᱟᱛᱮ ᱱᱟᱦᱟᱜ ᱵᱚᱱ ᱫᱟᱬᱟᱱᱟ᱾ ᱛᱚ ᱫᱮᱞᱟ ᱵᱚᱱ᱾ ᱛᱚ ᱵᱚᱭᱦᱟ, ᱴᱤᱠᱤᱴ ᱞᱮ ᱟᱹᱜᱩ ᱠᱮᱜᱼᱟ᱾ ᱴᱤᱠᱤᱴ ᱚᱱᱞᱟᱭᱤᱱ ᱛᱮᱦᱚᱸ ᱱᱚᱰᱮ ᱯᱮ ᱵᱩᱠ ᱫᱟᱲᱮᱭᱟᱜᱼᱟ, QR code ᱢᱤᱫᱴᱟᱝ ᱞᱟᱜᱟᱣ ᱠᱟᱱᱟ᱾ ᱚᱱᱞᱟᱭᱤᱱ ᱨᱮᱫᱚ 20 ᱨᱩᱯᱤᱥ, ᱱᱚᱰᱮ ᱚᱯᱷᱞᱟᱭᱤᱱ ᱨᱮᱫᱚ 25 ᱨᱩᱯᱤᱥ, ᱯᱷᱚᱨᱮᱱᱟᱨ ᱵᱟᱠᱷᱨᱟ 300᱾ ᱟᱨ ᱢᱤᱫᱴᱟᱝ ᱤᱢᱯᱚᱨᱴᱮᱱᱴ ᱠᱟᱛᱷᱟ ᱞᱟᱹᱭ ᱤᱧ ᱦᱤᱲᱤᱧ ᱞᱮᱜᱼᱟ, ᱱᱚᱰᱮ ᱢᱤᱫᱴᱟᱝ ᱫᱚ ᱵᱟᱝ, ᱟᱹᱰᱤᱜᱟᱱ ᱯᱷᱤᱞᱢ ᱥᱩᱴᱤᱝ ᱠᱟᱱᱟ, ᱵᱟᱴ ᱡᱚᱛᱚ ᱠᱷᱚᱱ ᱫᱷᱚᱨᱚ ᱯᱷᱮᱢᱟᱥ ᱥᱤᱱ ᱯᱮ ᱞᱟᱹᱭᱟ, ᱟᱢᱤᱨ ᱠᱷᱟᱱᱟᱜ ᱢᱤᱫᱴᱟᱝ ᱰᱟᱭᱞᱚᱜᱽ ᱢᱮᱱᱟᱜᱼᱟ ᱫᱤᱞ ᱪᱟᱦᱟᱛᱟ ᱨᱮ, ᱠᱤ ᱦᱟᱨ ᱥᱟᱞ, ᱢᱚᱛᱞᱚᱵ ᱡᱚᱛᱚ ᱥᱮᱨᱢᱟ ᱜᱮ, ᱥᱮᱨᱢᱟ ᱨᱮ ᱢᱤᱫ ᱫᱷᱟᱣ ᱜᱳᱣᱟ ᱡᱟᱹᱨᱩᱲ ᱦᱤᱡᱩᱜ ᱫᱚᱨᱠᱟᱨ᱾ ᱛᱚ ᱚᱱᱟ ᱵᱟᱞᱟ ᱥᱤᱱ ᱦᱟᱱᱛᱮ ᱨᱮ ᱚᱠᱟ ᱥᱮᱫ ᱨᱮ ᱪᱚᱴ ᱨᱮ ᱥᱩᱴ ᱞᱮᱱᱟ, ᱱᱚᱣᱟ ᱯᱷᱳᱨᱴ ᱨᱮᱜᱮ᱾ ᱛᱚ ᱥᱮᱱᱚᱜ ᱟᱵᱚᱱ, ᱟᱨ ᱱᱚᱰᱮ ᱠᱮᱱᱟᱞ ᱠᱚ ᱵᱮᱱᱟᱣ ᱦᱚᱴᱚ ᱟᱠᱟᱫᱼᱟ ᱯᱚᱨᱛᱩᱜᱤᱡᱽ ᱨᱮᱱ ᱡᱟᱦᱟᱸ ᱦᱚᱲ ᱠᱚ ᱛᱟᱦᱮᱸ ᱞᱮᱱᱟ, ᱪᱮᱫ ᱠᱷᱟᱹᱛᱤᱨ, ᱱᱚᱣᱟ ᱵᱟᱨᱮᱛᱮ ᱱᱟᱜ ᱰᱤᱴᱮᱞᱥ ᱱᱟᱜ ᱵᱚᱱ ᱨᱚᱯᱚᱲᱟ᱾ ᱛᱚ ᱫᱮᱞᱟ ᱵᱚᱱ ᱥᱮᱱᱚᱜ ᱟᱵᱚᱱ ᱪᱚᱴ ᱛᱮ᱾ ᱛᱚ ᱵᱚᱭᱦᱟ, ᱱᱚᱰᱮ ᱢᱤᱫᱴᱟᱝ ᱵᱷᱩᱜᱟᱹᱜ ᱢᱮᱱᱟᱜᱼᱟ, ᱢᱟᱱᱮ ᱥᱤᱲᱤ ᱥᱮᱱ ᱟᱠᱟᱱᱟ᱾ ᱱᱚᱣᱟ ᱫᱚᱠᱚ ᱵᱚᱱᱫ ᱟᱠᱟᱫᱼᱟ, ᱟᱹᱰᱤ ᱢᱟᱨᱮᱱᱟᱜ ᱠᱟᱱᱟ᱾ ᱞᱟᱛᱟᱨ ᱨᱮ ᱥᱤᱲᱤ ᱦᱚᱸ ᱧᱮᱞ ᱧᱟᱢᱚᱜ ᱠᱟᱱᱟ, ᱢᱮᱱᱠᱷᱟᱱ ᱪᱮᱫᱟᱜ ᱠᱚ ᱵᱮᱱᱟᱣ ᱞᱮᱫᱼᱟ ᱵᱟᱹᱧ ᱵᱟᱲᱟᱭᱟ᱾ ᱵᱷᱤᱛᱤᱨ ᱨᱮ ᱡᱟᱦᱟᱱᱟᱜ ᱠᱤᱪᱷᱩ ᱥᱤᱠᱨᱮᱴ ᱴᱟᱱᱮᱞ ᱢᱮᱱᱟᱜ ᱜᱮᱭᱟ᱾ ᱱᱤᱛᱚᱝ ᱠᱟᱹᱴᱤᱡ ᱟᱵᱚ ᱟᱜᱳᱰᱟ ᱯᱷᱳᱨᱴ ᱵᱤᱥᱚᱭ ᱨᱮᱵᱚᱱ ᱨᱚᱯᱚᱲᱟ, ᱵᱮᱥᱤᱠ ᱰᱤᱴᱮᱞᱥ᱾ ᱮᱠᱪᱩᱭᱮᱞᱤ ᱤᱧ ᱦᱚᱸ ᱡᱟᱹᱥᱛᱤ ᱫᱚ ᱱᱟᱜ ᱵᱟᱹᱧ ᱵᱟᱲᱟᱭᱟ᱾ ᱱᱚᱣᱟ ᱟᱜᱳᱰᱟ ᱯᱷᱳᱨᱴ ᱫᱚ ᱯᱚᱨᱛᱩᱜᱤᱡᱽ ᱠᱚ ᱵᱮᱱᱟᱣ ᱞᱮᱫᱼᱟ 16 12 ᱨᱮ, ᱢᱟᱱᱮ 1612 ᱨᱮ, ᱚᱞᱢᱳᱥᱴ 400 ᱥᱟᱞ ᱯᱩᱨᱟᱱᱟ, ᱢᱟᱱᱮ ᱢᱟᱨᱮ ᱜᱮᱭᱟ ᱱᱚᱣᱟ ᱫᱚ᱾ ᱟᱨ ᱱᱚᱣᱟ ᱫᱚ ᱥᱯᱮᱥᱟᱞᱤ ᱡᱟᱦᱟᱸ ᱟᱜᱳᱰᱟ ᱯᱷᱳᱨᱴ ᱢᱮᱱᱟᱜᱼᱟ, ᱟᱜᱳᱰᱟ ᱨᱮ ᱢᱤᱱᱤᱝ, ᱟᱜᱳᱰᱟ ᱦᱟᱜ ᱢᱤᱱᱤᱝ ᱫᱚ ᱱᱚᱣᱟ ᱠᱟᱱᱟ ᱠᱤ ᱟᱜᱳᱰᱟ ᱢᱤᱱᱥ ᱫᱚ ᱦᱩᱭᱩᱜ ᱠᱟᱱᱟ ᱣᱟᱴᱟᱨ, ᱢᱟᱱᱮ ᱯᱚᱨᱛᱩᱜᱤᱡᱽ ᱞᱮᱝᱜᱩᱭᱮᱡᱽ ᱛᱮ ᱫᱟᱜ ᱫᱚ ᱟᱜᱳᱭᱟ, ᱟᱜᱳᱰᱟ ᱠᱚ ᱢᱮᱛᱟᱜᱟᱜᱼᱟ᱾ ᱛᱚ ᱱᱚᱣᱟ, ᱚᱱᱟ ᱨᱮᱭᱟᱜ ᱨᱤᱡᱮᱱ ᱦᱚᱸ ᱱᱟᱜ ᱢᱟᱲᱟᱝ ᱥᱮᱫ ᱤᱧ ᱞᱟᱹᱭᱟ᱾ ᱟᱨ ᱱᱚᱰᱮ ᱫᱚ ᱱᱚᱣᱟ ᱫᱚ ᱚᱱᱟ ᱠᱷᱟᱹᱛᱤᱨ ᱠᱚ ᱵᱮᱱᱟᱣ ᱞᱮᱜᱼᱟ ᱠᱤ ᱡᱟᱦᱟᱸ ᱢᱟᱨᱟᱴᱷᱟ ᱢᱮᱱᱟᱜ ᱠᱚᱣᱟ, ᱰᱚᱪ ᱢᱮᱱᱟᱜ ᱠᱚᱣᱟ, ᱩᱱᱠᱩ ᱠᱷᱚᱱ ᱱᱤᱡᱮ ᱡᱟᱦᱟᱸ ᱯᱚᱨᱛᱩᱜᱤᱡᱽ ᱢᱮᱱᱟᱜ ᱠᱚᱣᱟ, ᱟᱠᱚ ᱯᱨᱚᱴᱮᱠᱥᱚᱱ ᱠᱚ ᱧᱟᱢ ᱢᱟ, ᱚᱱᱟ ᱠᱷᱟᱹᱛᱤᱨ ᱱᱚᱣᱟ ᱠᱚ ᱵᱮᱱᱟᱣ ᱞᱮᱜᱼᱟ᱾ ᱱᱚᱣᱟ ᱪᱮᱛᱟᱱ ᱨᱮ ᱠᱮᱱᱚᱱ ᱦᱚᱸᱠᱚ ᱞᱟᱜᱟᱣ ᱞᱮᱜᱼᱟ, ᱟᱹᱰᱤ ᱜᱟᱱ ᱡᱟᱦᱟᱸ ᱵᱟᱹᱨᱩᱫ ᱚᱰᱚᱠᱚᱜᱼᱟ ᱭᱟ ᱵᱟᱦᱨᱮ ᱠᱷᱚᱱ ᱡᱟᱦᱟᱸᱭ ᱫᱩᱥᱢᱚᱱ ᱠᱚ ᱦᱤᱡᱩᱜᱼᱟ, ᱩᱱᱠᱩ ᱠᱚ ᱟᱴᱟᱠ ᱫᱟᱲᱮᱭᱟᱠᱚ ᱢᱟ, ᱟᱠᱚ ᱟᱞᱚ ᱠᱚ ᱦᱮᱡ ᱫᱟᱲᱮᱭᱟᱜ ᱢᱟ, ᱚᱱᱟ ᱠᱷᱟᱹᱛᱤᱨ᱾ ᱪᱮᱫᱟᱜ ᱥᱮ ᱯᱚᱨᱛᱩᱜᱤᱡᱽ ᱫᱚ ᱢᱟᱱᱮ ᱤᱱᱰᱤᱭᱟ ᱤᱱᱰᱤᱯᱮᱱᱰᱮᱱᱴ ᱯᱚᱨᱮ ᱦᱚᱸ ᱟᱹᱰᱤ ᱫᱤᱱ ᱯᱚᱨᱮ ᱫᱷᱟᱹᱵᱤᱡ ᱠᱚ ᱛᱟᱦᱮᱸ ᱞᱮᱱ ᱜᱮᱭᱟ ᱱᱚᱰᱮ, ᱡᱚᱛᱚ ᱠᱷᱚᱱ ᱞᱟᱥᱴ ᱨᱮᱫᱚ ᱜᱳᱣᱟ ᱜᱮ ᱤᱱᱰᱤᱯᱮᱱᱰᱮᱱᱴ ᱞᱮᱱᱟ᱾ ᱛᱚ ᱵᱟᱨ ᱫᱷᱟᱣ ᱚᱱᱟ ᱠᱷᱟᱹᱛᱤᱨ ᱱᱚᱰᱮ ᱤᱱᱰᱤᱯᱮᱱᱰᱮᱱᱴ ᱰᱮ ᱦᱚᱸᱠᱚ ᱥᱮᱞᱤᱵᱨᱮᱴᱟ, ᱞᱟᱥᱴ ᱵᱷᱤᱰᱤᱭᱳ ᱨᱮᱦᱚᱸᱧ ᱞᱟᱹᱭ ᱞᱮᱜᱼᱟ᱾ ᱛᱚ ᱚᱱᱟ ᱠᱷᱟᱹᱛᱤᱨ, ᱟᱨ ᱱᱚᱰᱮ ᱥᱩᱭᱤᱴ ᱣᱟᱴᱟᱨ ᱨᱮᱭᱟᱜ ᱢᱤᱫᱴᱟᱝ ᱥᱯᱨᱤᱝ ᱛᱟᱦᱮᱸ ᱞᱮᱱᱟ, ᱡᱟᱦᱟᱸ ᱠᱷᱚᱱ ᱫᱚ ᱫᱟᱜ ᱱᱚᱝᱠᱟ ᱚᱰᱚᱠᱚᱜᱼᱟ ᱥᱮ ᱞᱟᱛᱟᱨ ᱠᱷᱚᱱ, ᱚᱱᱟ ᱛᱟᱦᱮᱸ ᱞᱮᱱᱟ᱾ ᱟᱨ ᱱᱚᱰᱮ ᱫᱟᱜ ᱥᱴᱳᱨ ᱠᱟᱛᱮ ᱠᱚ ᱫᱚᱦᱚᱭᱮᱫ ᱛᱟᱦᱮᱸᱫ 2 ᱢᱤᱞᱤᱭᱚᱱ ᱞᱤᱴᱟᱨ ᱜᱟᱱ, ᱟᱨ ᱡᱟᱦᱟᱸ ᱛᱤᱱᱟᱹᱜ ᱥᱤᱯ ᱥᱮᱱᱚᱜ ᱠᱟᱱ ᱛᱟᱦᱮᱸᱫ ᱛᱟᱠᱚ, ᱚᱱᱟᱨᱮ ᱫᱟᱜ ᱠᱚ ᱮᱢᱟ ᱠᱚ ᱛᱟᱦᱮᱸᱫ, ᱫᱟᱜ ᱠᱚ ᱤᱫᱤ ᱛᱟᱦᱮᱸᱫ, ᱟᱨ ᱧᱩ ᱫᱟᱜ᱾ ᱛᱚ ᱚᱱᱟ ᱠᱷᱟᱹᱛᱤᱨ ᱱᱚᱣᱟ ᱠᱚ ᱵᱮᱱᱟᱣ ᱞᱮᱜᱼᱟ᱾ ᱚᱱᱟ ᱯᱚᱨᱮ ᱡᱮᱞ ᱦᱚᱸ ᱱᱚᱣᱟ ᱠᱤᱪᱷᱩ ᱵᱚᱨᱥᱚ ᱯᱚᱨᱮ ᱡᱮᱞ ᱦᱚᱸᱠᱚ ᱵᱮᱱᱟᱣ ᱠᱮᱜᱼᱟ᱾ ᱜᱳᱣᱟ ᱨᱮᱭᱟᱜ ᱡᱚᱛᱚ ᱠᱷᱚᱱ ᱞᱟᱨᱡᱮᱥᱴ ᱡᱮᱞ ᱦᱚᱸ ᱱᱚᱣᱟ ᱛᱟᱦᱮᱸ ᱞᱮᱱᱟ᱾ ᱛᱚ ᱚᱱᱠᱟ ᱠᱤᱪᱷᱩ ᱟᱠᱚᱣᱟᱜ ᱤᱭᱩᱡᱽ ᱵᱟᱠᱷᱨᱟ ᱱᱚᱣᱟ ᱠᱚ ᱵᱮᱱᱟᱣ ᱞᱮᱜᱼᱟ᱾ ᱟᱫᱚ ᱛᱚ ᱚᱱᱟᱜᱮ ᱵᱮᱥᱤᱠ ᱰᱤᱴᱮᱞᱥ ᱛᱟᱦᱮᱸ ᱞᱮᱱᱟ᱾ ᱢᱟᱲᱟᱝ ᱥᱮᱫ ᱵᱚᱱ ᱧᱮᱞ ᱞᱮᱜᱮ ᱪᱮᱫ ᱵᱚᱱ ᱧᱮᱞ ᱧᱟᱢᱮᱜᱼᱟ᱾ ᱛᱚ ᱵᱚᱭᱦᱟ, ᱱᱤᱛᱚᱝ ᱟᱞᱮ ᱞᱮ ᱯᱟᱱᱛᱮᱭᱮᱜᱼᱟ ᱠᱤ ᱟᱢᱤᱨ ᱠᱷᱟᱱ ᱟᱨ ᱥᱮᱯᱷ ᱟᱞᱤ ᱠᱷᱟᱱ ᱩᱱᱠᱩ ᱚᱠᱟ ᱨᱮᱠᱚ ᱫᱩᱲᱩᱵ ᱞᱮᱱᱟ, ᱚᱱᱟ ᱞᱳᱠᱮᱥᱚᱱ, ᱵᱟᱴ ᱵᱟᱞᱮ ᱧᱟᱢ ᱟᱠᱟᱫᱼᱟ᱾ ᱦᱟᱯᱮ ᱦᱟᱱᱛᱮ ᱞᱮ ᱥᱮᱱᱚᱜᱼᱟ᱾ ᱱᱚᱣᱟ ᱫᱚ ᱟᱨᱟᱣᱩᱱᱰ ᱮᱨᱤᱭᱟ ᱡᱚᱛᱚ, ᱱᱚᱣᱟ ᱡᱟᱦᱟᱸ ᱚᱲᱟᱜ ᱠᱚᱠᱚ ᱵᱮᱱᱟᱣ ᱟᱠᱟᱫᱼᱟ, ᱱᱚᱣᱟ ᱠᱚᱫᱚ ᱡᱚᱛᱚ ᱢᱟᱠᱲᱟ ᱫᱷᱤᱨᱤ ᱛᱮᱠᱚ ᱵᱮᱱᱟᱣ ᱞᱮᱜᱼᱟ ᱚᱱᱟ ᱴᱟᱭᱤᱢ ᱨᱮ᱾ ᱱᱚᱣᱟ ᱠᱚᱯᱮ ᱧᱮᱞᱮᱜᱼᱟ, ᱱᱚᱣᱟ ᱠᱚ᱾ ᱟᱨ ᱦᱟᱱᱛᱮ ᱨᱮ ᱠᱤᱪᱷᱩ ᱜᱟᱱ ᱴᱩᱨᱤᱥᱴ ᱠᱚ ᱫᱟᱬᱟᱱ ᱠᱟᱱᱟ, ᱚᱱᱛᱮ ᱦᱚᱸ ᱱᱟᱜ ᱵᱚᱱ ᱥᱮᱱᱚᱜᱼᱟ᱾ ᱟᱨ ᱱᱚᱛᱮ ᱞᱟᱭᱤᱴ ᱦᱟᱣᱩᱥ ᱢᱮᱱᱟᱜᱼᱟ, ᱡᱟᱦᱟᱸ ᱫᱚ ᱥᱤᱯ ᱱᱚᱣᱟ ᱧᱮᱞ ᱠᱟᱛᱮ ᱠᱚ ᱦᱤᱡᱩᱜ ᱠᱟᱱ ᱛᱟᱦᱮᱸᱫ᱾ ᱛᱚ ᱵᱚᱭᱦᱟ, ᱢᱟᱨᱟᱜ ᱱᱚᱛᱮ ᱨᱮ ᱢᱮᱱᱟᱜ ᱠᱚᱣᱟ᱾ ᱱᱚᱰᱮ ᱠᱷᱚᱱ ᱯᱩᱨᱟᱹ ᱥᱤ ᱡᱟᱦᱟᱸ ᱤᱭᱟᱹ ᱢᱮᱱᱟᱜᱼᱟ, ᱡᱟᱦᱟᱸ ᱫᱚᱨᱭᱟ ᱨᱮᱭᱟᱜ ᱵᱷᱤᱭᱩ ᱢᱮᱱᱟᱜᱼᱟ, ᱢᱮᱱᱠᱷᱟᱱ ᱟᱹᱰᱤ ᱩᱥᱩᱞ ᱨᱮᱜᱮ ᱱᱚᱣᱟ ᱫᱚ ᱢᱮᱱᱟᱜᱼᱟ᱾ ᱟᱨ ᱚᱱᱟ ᱫᱷᱟᱨᱮ ᱫᱷᱟᱨᱮ ᱛᱮ ᱡᱚᱝᱜᱚᱞ ᱢᱮᱱᱟᱜᱼᱟ, ᱟᱨ ᱱᱚᱰᱮ ᱯᱩᱨᱟᱹ ᱢᱟᱨᱟᱜ ᱢᱮᱱᱟᱜ ᱠᱚᱣᱟ, ᱨᱟᱜᱮᱜᱼᱟ ᱠᱚ᱾ ᱛᱚ ᱵᱚᱭᱦᱟ, ᱯᱩᱨᱟᱹ ᱯᱷᱳᱨᱴ ᱞᱮ ᱫᱟᱬᱟ ᱯᱩᱨᱟᱹᱣ ᱠᱮᱜᱼᱟ, ᱠᱤᱱᱛᱩ ᱚᱱᱟ ᱞᱳᱠᱮᱥᱚᱱ ᱫᱚ ᱵᱟᱞᱮ ᱧᱟᱢ ᱞᱮᱜᱼᱟ, ᱟᱢᱤᱨ ᱠᱷᱟᱱ ᱣᱟᱞᱟ᱾ ᱵᱟᱴ ᱚᱱᱠᱟᱱᱟᱜ ᱜᱮ ᱢᱤᱫᱴᱟᱝ ᱞᱳᱠᱮᱥᱚᱱ ᱨᱮ ᱤᱧ ᱫᱩᱲᱩᱵ ᱟᱠᱟᱱᱟᱹᱧ, ᱵᱟᱴ ᱥᱮᱯᱴᱤ ᱱᱚᱰᱮ ᱵᱟᱹᱱᱩᱜ ᱟᱹᱱᱤᱡ, ᱦᱟᱱᱛᱮ ᱧᱩᱨ ᱞᱮᱱᱠᱷᱟᱱ᱾ ᱵᱟᱴ ᱱᱚᱰᱮ ᱠᱷᱚᱱ ᱦᱟᱱᱛᱮ ᱫᱚ ᱠᱤᱱᱛᱩ ᱟᱹᱰᱤ ᱪᱚᱨᱚᱠ ᱜᱮ ᱵᱷᱤᱭᱩ ᱢᱮᱱᱟᱜᱼᱟ, ᱯᱩᱨᱟᱹ ᱫᱚᱨᱭᱟ ᱧᱮᱞᱚᱜ ᱠᱟᱱᱟ, ᱦᱟᱱᱛᱮ ᱨᱮ ᱥᱤᱴᱤ ᱧᱮᱞᱚᱜ ᱠᱟᱱᱟ ᱡᱚᱛᱚᱣᱟᱜ᱾ ᱚᱱᱟ ᱥᱟᱶᱛᱮ ᱱᱚᱰᱮ ᱫᱚᱨᱭᱟ ᱫᱟᱜ ᱦᱮᱡ ᱠᱟᱛᱮ ᱛᱟᱹᱠᱤᱡᱚᱜ ᱠᱟᱱᱟ, ᱚᱱᱟ ᱨᱮᱭᱟᱜ ᱥᱟᱣᱩᱱᱰ ᱦᱤᱡᱩᱜ ᱠᱟᱱᱟ, ᱱᱮᱪᱟᱨ ᱨᱮᱭᱟᱜ ᱥᱟᱣᱩᱱᱰ ᱦᱤᱡᱩᱜ ᱠᱟᱱᱟ, ᱠᱤᱱᱛᱩ ᱦᱚᱲ ᱟᱹᱰᱤᱜᱟᱱ ᱵᱷᱤᱲ ᱢᱮᱱᱟᱜ ᱠᱚᱣᱟ, ᱛᱚ ᱜᱤᱫᱽᱨᱟᱹ ᱠᱚᱠᱚ ᱨᱟᱜ ᱵᱟᱲᱟᱭᱮᱫᱼᱟ ᱟᱨ ᱦᱚᱲᱟᱜ ᱥᱟᱣᱩᱱᱰ ᱜᱮ ᱡᱟᱹᱥᱛᱤ ᱦᱤᱡᱩᱜ ᱠᱟᱱᱟ᱾ ᱵᱟᱴ ᱥᱟᱱᱛᱤ ᱢᱚᱱᱮ ᱛᱮ ᱫᱷᱚᱨᱚ ᱱᱚᱰᱮ ᱯᱮ ᱫᱩᱲᱩᱵᱼᱟ, ᱮᱱᱠᱷᱟᱱ ᱟᱹᱰᱤ ᱪᱚᱨᱚᱠ, ᱯᱩᱨᱟᱹ ᱢᱚᱱᱮ ᱥᱟᱱᱛᱤᱜᱼᱟ᱾ ᱟᱨ ᱚᱱᱟᱜᱮ ᱱᱟᱯᱟᱭ ᱵᱷᱤᱭᱩ ᱢᱮᱱᱟᱜᱼᱟ, ᱢᱤᱫ ᱰᱚᱸᱰᱮᱠ ᱫᱩᱲᱩᱵ ᱠᱟᱛᱮ ᱴᱟᱭᱤᱢ ᱯᱟᱥ ᱵᱟᱠᱷᱨᱟ, 1-2 ᱜᱷᱚᱱᱴᱟ ᱫᱩᱲᱩᱵ ᱵᱟᱠᱷᱨᱟ ᱠᱷᱟᱹᱞᱤ᱾ ᱟᱞᱮ ᱦᱚᱸ ᱱᱤᱛᱚᱝ ᱱᱚᱣᱟ ᱢᱟᱞᱮ ᱫᱟᱬᱟ ᱯᱩᱨᱟᱹᱣ ᱠᱮᱜᱼᱟ, ᱱᱮᱠᱥᱴ ᱞᱳᱠᱮᱥᱚᱱ ᱱᱟᱦᱟᱜ ᱞᱮ ᱥᱮᱱᱚᱜᱼᱟ᱾ ᱱᱚᱣᱟ ᱜᱮ ᱛᱟᱦᱮᱱ ᱞᱮᱱᱟ ᱟᱜᱚᱰᱟ ᱯᱷᱳᱨᱴ᱾ ᱛᱚ ᱵᱚᱭᱦᱟ, ᱤᱧ ᱱᱚᱰᱮ ᱢᱤᱫᱴᱟᱝ ᱨᱤᱵᱷᱟᱨ ᱥᱟᱭᱤᱰ ᱨᱮ ᱢᱤᱱᱟᱹᱧᱟ, ᱡᱟᱦᱟᱸ ᱠᱷᱚᱱ ᱫᱚ ᱮᱠᱪᱩᱭᱮᱞᱤ ᱥᱤᱡᱤᱱ ᱴᱟᱭᱤᱢ ᱨᱮᱫᱚ ᱣᱟᱴᱟᱨ ᱮᱠᱴᱤᱵᱷᱤᱴᱤ ᱱᱚᱰᱮ ᱠᱷᱚᱱ ᱮᱦᱚᱵᱚᱜᱼᱟ᱾ ᱱᱤᱛᱚᱝ ᱦᱚᱸ ᱠᱤᱪᱷᱩ ᱠᱤᱪᱷᱩ ᱵᱳᱴᱤᱝ ᱵᱟᱠᱷᱨᱟ ᱦᱚᱲ ᱠᱚ ᱥᱮᱱᱚᱜ ᱠᱟᱱᱟ ᱫᱚᱨᱭᱟ ᱛᱮ᱾ ᱵᱟᱴ ᱱᱚᱰᱮ ᱯᱷᱤᱥᱟᱨᱢᱮᱱ ᱢᱮᱱᱟᱜ ᱠᱚᱣᱟ, ᱡᱟᱦᱟᱸᱭ ᱫᱚ ᱮᱠᱪᱩᱭᱮᱞᱤ ᱦᱟᱹᱠᱩ ᱥᱟᱵ ᱠᱟᱛᱮ ᱱᱤᱛᱚᱝ ᱠᱚ ᱨᱩᱣᱟᱹᱲ ᱟᱠᱟᱱᱟ᱾ ᱥᱮᱛᱟᱜ ᱨᱮᱠᱚ ᱥᱮᱱ ᱞᱮᱱᱟ, ᱱᱤᱛᱚᱝ ᱠᱚ ᱦᱮᱡ ᱮᱱᱟ᱾ ᱟᱹᱰᱤ ᱰᱷᱮᱨ ᱦᱟᱹᱠᱩ ᱠᱚ ᱥᱟᱵ ᱟᱠᱟᱫ ᱠᱚᱣᱟ᱾ ᱟᱨ ᱚᱱᱟ ᱥᱟᱶᱛᱮ ᱱᱚᱰᱮ ᱧᱮᱞ ᱠᱟᱱᱟ ᱯᱮ, ᱱᱩᱭ ᱫᱚ ᱪᱟᱯᱯᱟᱞ ᱯᱷᱤᱥ ᱠᱚ ᱢᱮᱛᱟ ᱠᱚᱣᱟ, ᱧᱩᱛᱩᱢ ᱛᱟᱭ ᱪᱟᱯᱯᱟᱞ ᱯᱷᱤᱥ᱾ ᱟᱨ ᱟᱹᱰᱤ ᱤᱱᱴᱟᱨᱮᱥᱴᱤᱝ ᱦᱟᱹᱠᱩ, ᱯᱩᱭᱞᱩ ᱫᱷᱟᱣ ᱤᱧ ᱧᱮᱞ ᱠᱮᱫᱮᱭᱟ ᱱᱚᱝᱠᱟ ᱠᱤᱪᱷᱩ ᱢᱮᱱᱟᱭᱟ᱾ ᱛᱚ ᱱᱚᱰᱮ ᱟᱹᱰᱤ ᱰᱷᱮᱨ ᱦᱟᱹᱠᱩ ᱠᱚ ᱥᱟᱵ ᱟᱠᱟᱫ ᱠᱚᱣᱟ ᱟᱨ ᱱᱩᱠᱩ ᱦᱟᱹᱠᱩ ᱫᱚ ᱡᱚᱢ ᱦᱚᱸ ᱦᱚᱞᱟᱧ ᱡᱚᱢ ᱞᱮᱫ ᱠᱚᱣᱟ᱾ ᱛᱚ ᱟᱹᱰᱤ ᱡᱷᱩᱲᱤ, ᱯᱮ ᱯᱩᱱ ᱡᱷᱩᱲᱤ ᱠᱚ ᱥᱟᱵ ᱟᱠᱟᱫ ᱠᱚᱣᱟ, ᱯᱩᱨᱟᱹ ᱥᱚᱠᱛᱚ ᱰᱷᱮᱨ᱾ ᱟᱹᱰᱤ ᱥᱟᱥᱛᱟ ᱜᱮᱭᱟ ᱠᱚ᱾ ᱟᱨ ᱱᱩᱠᱩ ᱦᱟᱹᱠᱩ ᱫᱚ ᱱᱚᱰᱮ ᱟᱹᱰᱤ ᱜᱟᱱ ᱠᱚ ᱧᱟᱢᱚᱜᱼᱟ᱾ ᱟᱨ ᱱᱚᱰᱮ ᱣᱟᱴᱟᱨ ᱮᱠᱴᱤᱵᱷᱤᱴᱤ ᱥᱤᱡᱤᱱ ᱡᱚᱠᱷᱟᱜ ᱫᱚ ᱰᱚᱞᱯᱷᱤᱱ ᱧᱮᱞ ᱠᱚ, ᱣᱟᱴᱟᱨ ᱮᱠᱴᱤᱵᱷᱤᱴᱤ ᱵᱳᱴᱤᱝ ᱦᱚᱸ ᱱᱚᱰᱮ ᱠᱷᱚᱱ ᱜᱮ ᱮᱦᱚᱵᱚᱜᱼᱟ, ᱫᱚᱨᱭᱟ ᱛᱮᱠᱚ ᱤᱫᱤ ᱠᱚᱣᱟ᱾ ᱛᱚ ᱱᱚᱣᱟ ᱫᱚ ᱢᱤᱫᱴᱟᱝ ᱠᱟᱱᱮᱠᱴᱤᱝ ᱯᱚᱭᱮᱱᱴ ᱠᱟᱱᱟ᱾ ᱱᱚᱰᱮ ᱠᱷᱚᱱ ᱦᱟᱱᱛᱮ ᱜᱚᱴᱟ ᱯᱟᱲᱟ ᱵᱳᱴ ᱥᱮᱱᱚᱜᱼᱟ, ᱠᱟᱹᱴᱤᱡ ᱠᱟᱹᱴᱤᱡ ᱵᱳᱴ ᱛᱤᱸᱜᱩ ᱟᱠᱟᱱᱟ, ᱯᱮ ᱧᱮᱞ ᱫᱟᱲᱮᱭᱟᱜ ᱠᱟᱱᱟ᱾ ᱛᱚ ᱫᱮᱞᱟ ᱵᱚᱱ ᱱᱚᱰᱮ ᱠᱷᱚᱱ ᱵᱚᱱ ᱨᱩᱣᱟᱹᱲ ᱞᱮᱱ ᱜᱮ᱾ ᱛᱚ ᱵᱚᱭᱦᱟ, ᱤᱧ ᱱᱤᱛᱚᱜ ᱤᱧ ᱦᱮᱡ ᱟᱠᱟᱱᱟ ᱞᱳᱭᱟᱨ ᱟᱜᱳᱰᱟ ᱯᱷᱳᱨᱴ ᱨᱮ᱾ ᱦᱟᱱᱟ ᱫᱚ ᱟᱯᱟᱨ ᱟᱜᱳᱰᱟ ᱯᱷᱳᱨᱴ ᱛᱟᱦᱮᱸ ᱞᱮᱱᱟ, ᱱᱚᱣᱟ ᱫᱚ ᱞᱳᱭᱟᱨ ᱟᱜᱳᱰᱟ ᱯᱷᱳᱨᱴ᱾ ᱮᱠᱪᱩᱭᱮᱞᱤ ᱡᱟᱦᱟᱸ ᱛᱤᱱᱟᱹᱜ ᱥᱤᱯ ᱦᱤᱡᱩᱜ ᱠᱟᱱ ᱛᱟᱦᱮᱸᱫ, ᱯᱳᱭᱞᱳ ᱱᱚᱰᱮ ᱛᱤᱸᱜᱩᱱ ᱠᱟᱱ ᱛᱟᱦᱮᱸᱫ, ᱱᱚᱰᱮ ᱪᱮᱠᱤᱝᱚᱜ ᱠᱟᱱ ᱛᱟᱦᱮᱸᱫ, ᱫᱮᱱ ᱛᱟᱨᱯᱚᱨᱮ ᱦᱟᱸᱰᱮ ᱤᱭᱟᱹ ᱛᱷᱨᱩ ᱛᱮᱠᱚ ᱥᱮᱱᱚᱜ ᱠᱟᱱ ᱛᱟᱦᱮᱸᱫ᱾ ᱪᱮᱫ ᱛᱷᱨᱩ ᱛᱮ? ᱢᱟᱱᱮ ᱥᱤᱯ ᱤᱫᱤ ᱠᱟᱛᱮ ᱠᱚ ᱥᱮᱱᱚᱜ ᱠᱟᱱ ᱛᱟᱦᱮᱸᱫ ᱦᱟᱸᱰᱮ᱾ ᱟᱨ ᱱᱚᱝᱠᱟᱛᱮ ᱦᱚᱨ ᱦᱚᱸ ᱢᱮᱱᱟᱜᱼᱟ ᱯᱩᱨᱟᱹ ᱟᱜᱳᱰᱟ ᱯᱷᱳᱨᱴ ᱨᱮᱭᱟᱜ᱾ ᱱᱚᱰᱮ ᱫᱚ ᱞᱳᱭᱟᱨ ᱯᱟᱨᱴ ᱟᱨ ᱦᱟᱸᱰᱮ ᱫᱚ ᱟᱯᱟᱨ ᱯᱟᱨᱴ ᱠᱟᱱᱟ ᱥᱮ, ᱱᱚᱰᱮ ᱠᱷᱚᱱ ᱪᱚᱴ ᱛᱮᱠᱚ ᱥᱮᱱᱚᱜ ᱠᱟᱱ ᱛᱟᱦᱮᱸᱫ᱾ ᱛᱚ ᱚᱱᱠᱟ ᱠᱤᱪᱷᱩ ᱛᱟᱦᱮᱸ ᱞᱮᱱᱟ᱾ ᱟᱨ ᱱᱚᱰᱮ ᱫᱚ ᱥᱟᱱᱨᱟᱭᱤᱡᱽ ᱮᱱᱰ ᱥᱟᱱᱥᱮᱴ ᱯᱚᱭᱮᱱᱴ ᱠᱟᱱᱟ᱾ ᱟᱨ ᱫᱟᱜ, ᱡᱟᱦᱟᱸ ᱫᱚᱨᱭᱟ ᱫᱟᱜ ᱦᱤᱡᱩᱜ ᱠᱟᱱᱟ, ᱟᱹᱰᱤ ᱪᱚᱨᱚᱠ ᱧᱮᱞᱚᱜ ᱠᱟᱱᱟ, ᱱᱚᱰᱮ ᱦᱮᱡ ᱠᱟᱛᱮ ᱛᱟᱹᱠᱤᱡᱚᱜ ᱠᱟᱱᱟ᱾ ᱚᱱᱟ ᱥᱟᱶᱛᱮ ᱱᱚᱰᱮ ᱵᱤᱪ ᱢᱤᱫᱴᱟᱝ ᱢᱮᱱᱟᱜᱼᱟ, ᱥᱤᱝᱠᱤᱨᱤᱭᱟᱢ ᱵᱤᱪ, ᱡᱟᱦᱟᱸ ᱫᱚ ᱟᱹᱰᱤ ᱪᱚᱨᱚᱠ ᱧᱮᱞᱚᱜ ᱠᱟᱱᱟ᱾ ᱛᱚ ᱦᱟᱸᱰᱮ ᱦᱚᱸ ᱱᱟᱜ ᱵᱚᱱ ᱥᱮᱱᱚᱜᱼᱟ, ᱚᱸᱰᱮ ᱱᱟᱜ ᱯᱷᱳᱴᱳ ᱠᱚᱵᱚᱱ ᱨᱟᱠᱟᱵᱟ᱾ ᱚᱞᱢᱳᱥᱴ ᱴᱩᱨᱤᱥᱴ ᱦᱟᱸᱰᱮ ᱠᱚ ᱥᱮᱱᱚᱜ ᱠᱟᱱᱟ᱾ ᱤᱧ ᱦᱚᱸᱧ ᱥᱟᱡᱮᱥᱴ ᱯᱮᱭᱟ ᱟᱯᱟᱨ ᱯᱟᱨᱴ ᱨᱮ ᱠᱚᱢ ᱜᱟᱱ ᱫᱟᱬᱟᱱ ᱯᱮ, ᱦᱮᱡ ᱠᱟᱛᱮ ᱱᱚᱰᱮ ᱯᱷᱳᱴᱳ ᱠᱚᱯᱮ ᱨᱟᱠᱟᱵ ᱫᱟᱲᱮᱭᱟᱜᱼᱟ᱾ ᱱᱚᱰᱮ ᱫᱚ ᱟᱹᱰᱤ ᱞᱳᱣᱟᱨ ᱯᱟᱨᱴ ᱫᱚ ᱟᱹᱰᱤ ᱪᱚᱨᱚᱠ ᱧᱮᱞᱚᱜ ᱠᱟᱱᱟ, ᱧᱮᱞ ᱫᱟᱲᱮᱭᱟᱜ ᱠᱟᱱᱟ ᱯᱮ᱾ ᱛᱚ ᱫᱮᱞᱟ ᱵᱚᱱ ᱦᱟᱸᱰᱮ ᱵᱚᱱ ᱥᱮᱱ ᱞᱮᱱ ᱜᱮ᱾ ᱛᱚ ᱵᱚᱭᱦᱟ, ᱱᱚᱣᱟ ᱪᱚᱴ ᱛᱮᱞᱮ ᱦᱮᱡ ᱞᱮᱱᱟ ᱟᱨ ᱱᱚᱰᱮ ᱵᱷᱟᱹᱵᱤᱭᱮᱫ ᱛᱟᱦᱮᱱᱤᱧ ᱯᱟᱞᱮ ᱱᱚᱣᱟ ᱫᱚ ᱯᱩᱨᱟᱹ ᱱᱚᱝᱠᱟ ᱮᱥᱮᱫ ᱜᱮ ᱛᱟᱦᱮᱸ ᱠᱚᱜᱼᱟ, ᱢᱮᱱᱠᱷᱟᱱ ᱱᱚᱰᱮ ᱰᱷᱚᱰᱟ ᱢᱮᱱᱟᱜᱼᱟ᱾ ᱛᱚ ᱱᱚᱣᱟ ᱪᱮᱛᱟᱱ ᱨᱮ ᱛᱟᱲᱟᱢ ᱵᱟᱠᱷᱨᱟ ᱥᱴᱮᱯ ᱵᱮᱱᱟᱣ ᱟᱠᱟᱫ ᱠᱚ ᱱᱚᱝᱠᱟ ᱠᱤᱪᱷᱤ, ᱟᱨ ᱟᱵᱚ ᱦᱟᱱᱛᱮ ᱨᱮᱵᱚᱱ ᱛᱟᱦᱮᱸ ᱞᱮᱱᱟ᱾ ᱟᱨ ᱱᱚᱛᱮ ᱨᱮ ᱧᱮᱞ ᱯᱮ, ᱦᱚᱲ ᱠᱚ ᱢᱮᱱᱟᱜ ᱠᱚᱣᱟ ᱯᱷᱳᱴᱳ ᱨᱟᱠᱟᱵ ᱵᱟᱠᱷᱨᱟ᱾ ᱱᱚᱰᱮ ᱠᱷᱚᱱ ᱫᱚ ᱦᱟᱱᱛᱮ ᱯᱩᱨᱟᱹ ᱫᱚᱨᱭᱟ ᱧᱮᱞᱚᱜ ᱠᱟᱱᱟ᱾ ᱛᱚ ᱟᱹᱰᱤ ᱱᱟᱯᱟᱭ ᱡᱟᱭᱜᱟ ᱠᱟᱱᱟ, ᱧᱮᱞ ᱫᱟᱲᱮᱭᱟᱜ ᱠᱟᱱᱟ ᱯᱮ᱾ ᱛᱚ ᱠᱤᱪᱷᱩ ᱜᱷᱟᱹᱲᱤᱡ ᱱᱚᱰᱮ ᱵᱚᱱ ᱫᱟᱬᱟ ᱵᱟᱲᱟ ᱧᱚᱜᱟ, ᱛᱤᱸᱜᱩ ᱠᱟᱛᱮ ᱰᱨᱳᱱ ᱥᱚᱴ ᱠᱚ ᱦᱟᱛᱟᱣ ᱵᱟᱲᱟ ᱠᱮᱫ ᱠᱟᱹᱴᱤᱡ, ᱛᱟᱨᱯᱚᱨᱮ ᱨᱩᱣᱟᱹᱲ ᱟᱵᱚᱱ᱾ ᱛᱚ ᱵᱚᱭᱦᱟ, ᱫᱟᱜ ᱢᱟᱭ ᱫᱟᱜᱮᱜᱼᱟ, ᱚᱱᱟ ᱥᱟᱶᱛᱮ ᱫᱟᱜ ᱴᱟᱭᱤᱢ ᱨᱮ ᱵᱟᱲᱟ ᱯᱟᱣ ᱞᱮ ᱦᱟᱛᱟᱣ ᱧᱚᱜ ᱠᱟᱜᱼᱟ᱾ ᱢᱤᱫᱴᱟᱝ ᱵᱟᱲᱟ ᱯᱟᱣ ᱠᱤᱱᱛᱩ ᱱᱚᱰᱮ ᱫᱚ ᱮᱠᱥᱯᱮᱱᱥᱤᱵᱷ ᱜᱮᱭᱟ, 50 ᱨᱩᱯᱤᱥ ᱠᱚ ᱦᱟᱛᱟᱣᱮᱜᱼᱟ, ᱵᱟᱴ ᱯᱩᱨᱟᱹ ᱞᱚᱞᱚ ᱜᱮᱭᱟ, ᱞᱚᱞᱚ ᱞᱚᱞᱚ ᱵᱟᱲᱟ ᱯᱟᱣ ᱡᱚᱢ ᱦᱩᱭᱩᱜᱼᱟ᱾ ᱛᱚ ᱵᱚᱭᱦᱟ, ᱱᱚᱣᱟ ᱫᱚ ᱞᱳᱭᱟᱨ ᱟᱜᱳᱰᱟ ᱯᱷᱳᱨᱴ ᱛᱟᱦᱮᱸ ᱞᱮᱱᱟ ᱟᱨ ᱱᱚᱣᱟ ᱫᱚ ᱥᱤ ᱵᱤᱪ, ᱡᱟᱦᱟᱸ ᱴᱷᱮᱱ ᱫᱚ ᱟᱵᱚ ᱵᱚᱱ ᱫᱩᱲᱩᱵ ᱞᱮᱱᱟ᱾ ᱟᱨ ᱱᱚᱰᱮ ᱠᱷᱚᱱ ᱟᱵᱚ ᱵᱚᱱ ᱨᱩᱣᱟᱹᱲᱟ᱾ ᱟᱨ ᱱᱚᱛᱮ ᱨᱮ ᱢᱮᱱᱟᱜᱼᱟ ᱛᱟᱡᱽ ᱦᱳᱴᱮᱞ, ᱱᱚᱣᱟ ᱫᱚ ᱛᱟᱡᱽ ᱦᱳᱴᱮᱞ ᱠᱟᱱᱟ᱾ ᱟᱨ ᱦᱟᱱᱛᱮ ᱦᱚᱸ ᱢᱟᱲᱟᱝ ᱥᱮᱫ ᱦᱚᱸ ᱫᱟᱬᱟᱱ ᱯᱮ ᱥᱮᱱ ᱫᱟᱲᱮᱭᱟᱜᱼᱟ, ᱢᱮᱱᱠᱷᱟᱱ ᱟᱞᱮ ᱫᱚ ᱱᱟᱦᱟᱜ ᱵᱟᱞᱮ ᱥᱮᱱᱚᱜ ᱠᱟᱱᱟ, ᱱᱟᱰᱮ ᱫᱷᱟᱹᱵᱤᱡ ᱜᱮ᱾ ᱵᱷᱤᱰᱤᱭᱳ ᱡᱟᱦᱟᱸ ᱴᱷᱮᱱ ᱠᱷᱚᱱᱤᱧ ᱥᱴᱟᱨᱴᱤᱝ ᱞᱮᱜᱼᱟ, ᱚᱸᱰᱮ ᱜᱮ ᱦᱮᱡ ᱠᱟᱛᱮᱧ ᱨᱩᱣᱟᱹᱲ ᱦᱮᱡ ᱟᱠᱟᱱᱟᱹᱧ᱾ ᱱᱚᱣᱟ ᱫᱚ ᱟᱧᱡᱩᱱᱟ ᱵᱤᱪ ᱥᱮ ᱟᱧᱡᱩᱱᱟ ᱵᱨᱤᱡᱽ ᱠᱟᱱᱟ, ᱡᱟᱦᱟᱸ ᱫᱚ ᱥᱤ ᱵᱤᱪ ᱠᱟᱱᱟ᱾ ᱱᱚᱛᱮ ᱨᱮ ᱢᱤᱫᱴᱟᱝ ᱵᱩᱨᱩ ᱧᱮᱞᱚᱜ ᱠᱟᱱᱟ, ᱚᱸᱰᱮ ᱦᱚᱲ ᱴᱨᱮᱠᱤᱝ ᱠᱟᱛᱮ ᱠᱚ ᱥᱮᱱᱚᱜᱼᱟ᱾ ᱟᱨ ᱱᱚᱨᱢᱟᱞᱤ ᱤᱧ ᱡᱟᱦᱟᱸ ᱴᱷᱮᱱᱤᱧ ᱛᱤᱸᱜᱩ ᱟᱠᱟᱱᱟ, ᱚᱸᱰᱮ ᱦᱚᱸ ᱦᱚᱲ ᱦᱤᱡᱩᱜ ᱵᱟᱠᱷᱨᱟ ᱯᱟᱨᱢᱤᱥᱚᱱ ᱵᱟᱹᱱᱩᱜ ᱟᱹᱱᱤᱡ, ᱵᱟᱴ ᱤᱧ ᱯᱟᱨᱢᱤᱥᱚᱱ ᱦᱟᱛᱟᱣ ᱠᱟᱛᱮᱧ ᱦᱮᱡ ᱟᱠᱟᱱᱟ᱾ ᱪᱮᱫᱟᱜ ᱥᱮ ᱱᱚᱰᱮ ᱟᱹᱰᱤ ᱥᱞᱤᱯᱟᱨᱤ ᱜᱮᱭᱟ ᱟᱨ ᱵᱞᱮᱠ ᱥᱴᱳᱱ ᱜᱮᱭᱟ ᱱᱚᱰᱮ ᱤᱭᱟᱹ ᱟᱠᱟᱱᱟ᱾ ᱵᱟᱴ ᱦᱟᱹᱠᱩ ᱥᱟᱵ ᱦᱚᱲ ᱫᱚ ᱡᱟᱦᱟᱸᱭ ᱠᱚ ᱵᱟᱹᱲᱥᱤᱭᱮᱫ ᱠᱚᱣᱟ ᱦᱟᱹᱠᱩ, ᱩᱱᱠᱩ ᱫᱚ ᱚᱠᱚᱭ ᱦᱚᱸ ᱵᱟᱠᱚ ᱢᱟᱱᱟᱭᱮᱫ ᱠᱚᱣᱟ, ᱡᱚᱛᱚ ᱡᱟᱦᱟᱸ ᱥᱮᱫ ᱜᱮᱠᱚ ᱵᱚᱞᱚᱱ ᱠᱟᱱᱟ, ᱱᱚᱰᱮᱧ ᱧᱮᱞᱮᱫ ᱠᱚᱣᱟ᱾ ᱵᱟᱴ ᱟᱹᱰᱤ ᱪᱚᱨᱚᱠ ᱥᱟᱱᱥᱮᱴ ᱦᱩᱭᱩᱜ ᱠᱟᱱᱟ ᱱᱤᱛᱚᱝ᱾ ᱛᱟᱨᱯᱚᱨᱮ ᱱᱟᱦᱟᱜ ᱟᱵᱚ ᱤᱭᱟᱹ ᱦᱚᱸ ᱱᱟᱦᱟᱜ ᱵᱚᱱ ᱥᱮᱱᱚᱜᱼᱟ, ᱪᱮᱫ ᱠᱚ ᱢᱮᱛᱟᱜᱟᱜᱼᱟ, ᱠᱨᱩᱡᱽ ᱰᱤᱱᱟᱨ ᱯᱟᱨᱴᱤ ᱦᱚᱸ ᱱᱟᱦᱟᱜ᱾ ᱛᱚ ᱵᱷᱤᱰᱤᱭᱳ ᱟᱹᱣᱨᱤ ᱮᱱᱰᱚᱜᱼᱟ ᱵᱚᱭᱦᱟ, ᱛᱮᱦᱮᱧ ᱢᱟ ᱱᱚᱣᱟ ᱠᱚᱨᱮ ᱵᱚᱱ ᱫᱟᱬᱟ ᱵᱟᱲᱟ ᱠᱮᱜᱼᱟ, ᱢᱮᱱᱠᱷᱟᱱ ᱠᱨᱩᱡᱽ ᱰᱤᱱᱟᱨ ᱯᱟᱨᱴᱤ ᱛᱤᱥ ᱦᱚᱸ ᱵᱟᱹᱧ ᱮᱠᱥᱯᱤᱨᱤᱭᱮᱱᱥ ᱟᱠᱟᱫᱼᱟ, ᱚᱸᱰᱮ ᱦᱚᱸ ᱱᱟᱦᱟᱜ ᱵᱚᱱ ᱥᱮᱱᱚᱜᱼᱟ᱾ ᱛᱚ ᱫᱮᱞᱟ ᱵᱚᱱ ᱠᱨᱩᱡᱽ ᱰᱤᱱᱟᱨ ᱯᱟᱨᱴᱤ ᱵᱟᱠᱷᱨᱟ ᱵᱚᱱ ᱱᱤᱛᱚᱝ ᱵᱚᱱ ᱥᱮᱱᱚᱜᱼᱟ᱾ ᱛᱚ ᱵᱚᱭᱦᱟ, ᱡᱟᱦᱟᱸ ᱴᱷᱮᱱ ᱠᱷᱚᱱᱟᱜ ᱞᱮ ᱠᱨᱩᱡᱽ ᱱᱟᱦᱟᱜ ᱞᱮ ᱵᱳᱨᱰᱟ, ᱚᱸᱰᱮ ᱞᱮ ᱥᱮᱴᱮᱨ ᱟᱠᱟᱱᱟ᱾ ᱛᱟᱭᱚᱢ ᱥᱮᱫ ᱨᱮᱯᱮ ᱧᱮᱞᱮᱜᱼᱟ ᱵᱨᱤᱡᱽ, ᱚᱱᱟ ᱫᱚ ᱫᱤᱱ ᱵᱮᱲᱟ ᱦᱚᱸᱧ ᱩᱫᱩᱜᱟᱫ ᱯᱮ ᱛᱟᱦᱮᱸᱫ, ᱠᱟᱞᱟᱨᱯᱷᱩᱞ ᱱᱤᱛᱚᱝ ᱫᱚ ᱧᱮᱞᱚᱜ ᱠᱟᱱᱟ᱾ ᱟᱨ ᱜᱳᱣᱟ ᱡᱟᱦᱟᱸ ᱟᱠᱚᱣᱟᱜ ᱜᱳᱣᱟ ᱰᱮᱱᱥ ᱨᱮᱱᱟᱜ ᱦᱩᱭᱩᱜᱼᱟ ᱱᱚᱰᱮ, ᱟᱠᱚᱣᱟᱜ ᱢᱤᱫᱴᱟᱝ ᱢᱮᱱᱟᱜᱼᱟ, ᱥᱟᱢᱟᱝ ᱨᱮ ᱠᱨᱩᱡᱽ ᱛᱤᱸᱜᱩ ᱟᱠᱟᱱᱟ, ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱯᱩᱨᱟᱹ ᱵᱷᱤᱲ ᱢᱮᱱᱟᱜᱼᱟ᱾ ᱛᱚ ᱱᱚᱣᱟ ᱵᱷᱤᱛᱨᱤ ᱨᱮᱜᱮ ᱱᱟᱦᱟᱜ ᱵᱚᱱ ᱥᱮᱱᱚᱜᱼᱟ ᱱᱟᱦᱟᱜ᱾ ᱛᱚ ᱵᱚᱭᱦᱟ, ᱱᱚᱛᱮ ᱨᱮᱦᱚᱸ ᱢᱤᱫᱴᱟᱝ ᱠᱨᱩᱡᱽ ᱢᱮᱱᱟᱜᱼᱟ, ᱱᱚᱣᱟ ᱟᱞᱮᱭᱟᱜ ᱠᱨᱩᱡᱽ ᱠᱟᱱᱟ᱾ ᱞᱟᱛᱟᱨ ᱞᱮ ᱥᱮᱱᱚᱜ ᱠᱟᱱᱟ, ᱞᱟᱛᱟᱨ ᱨᱮᱜᱮ ᱱᱟᱦᱟᱜ ᱮᱠᱪᱩᱭᱮᱞᱤ ᱡᱚᱛᱚ ᱜᱮᱥᱴ ᱢᱮᱱᱟᱜ ᱠᱚᱣᱟ᱾ ᱱᱚᱰᱮ ᱰᱟᱭᱱᱤᱝ ᱮᱨᱤᱭᱟ ᱠᱟᱱᱟ, ᱧᱤᱫᱟᱹ ᱯᱮ ᱡᱚᱢ ᱫᱟᱲᱮᱭᱟᱜᱼᱟ᱾ ᱛᱚ ᱵᱚᱭᱦᱟ, ᱠᱨᱩᱡᱽ ᱡᱟᱦᱟᱸ ᱰᱤᱱᱟᱨ ᱯᱟᱨᱴᱤ ᱛᱟᱦᱮᱸ ᱞᱮᱱᱟ, ᱚᱸᱰᱮ ᱠᱷᱚᱱ ᱞᱮ ᱨᱩᱣᱟᱹᱲ ᱞᱟᱹᱜᱤᱫ ᱱᱟᱦᱟᱜ᱾ ᱰᱤᱱᱟᱨ ᱛᱟᱦᱮᱸ ᱞᱮᱱᱟ, ᱰᱤᱱᱟᱨ ᱠᱮᱜᱼᱟ ᱞᱮ᱾ ᱰᱤᱱᱟᱨ ᱨᱮ ᱨᱟᱭᱤᱥ, ᱫᱟᱞ ᱟᱨ ᱪᱤᱠᱮᱱ ᱠᱚ, ᱤᱱᱟᱹ ᱠᱚᱜᱮ ᱛᱟᱦᱮᱸ ᱞᱮᱱᱟ᱾ ᱵᱷᱮᱡᱽ ᱟᱭᱴᱮᱢ ᱨᱮ ᱯᱟᱱᱤᱨ ᱮᱱᱰ ᱢᱤᱠᱥ ᱵᱷᱮᱡᱽ ᱠᱚ ᱛᱟᱦᱮᱸ ᱞᱮᱱᱟ᱾ ᱡᱟᱹᱥᱛᱤ ᱟᱭᱴᱮᱢ ᱫᱚ ᱵᱟᱭ ᱛᱟᱦᱮᱸ ᱞᱮᱱᱟ᱾ ᱟᱨ ᱦᱮᱡ ᱠᱟᱛᱮ ᱠᱚᱢᱯᱞᱤᱢᱮᱱᱴᱟᱨᱤ ᱰᱨᱤᱝᱠᱥ ᱨᱮ ᱛᱟᱦᱮᱸ ᱞᱮᱱᱟ ᱢᱤᱫᱴᱟᱝ ᱦᱩᱰᱤᱧ ᱵᱤᱭᱟᱨ, ᱟᱨ ᱡᱟᱦᱟᱸᱭ ᱵᱤᱭᱟᱨ ᱵᱟᱠᱚ ᱧᱩᱭᱟ ᱩᱱᱠᱩ ᱵᱟᱠᱷᱨᱟ ᱫᱚ ᱠᱚ ᱥᱚᱯᱷᱴ ᱰᱨᱤᱝᱠ, ᱟᱨ ᱚᱱᱟ ᱥᱟᱶᱛᱮ ᱵᱤᱭᱟᱨ ᱯᱚᱨᱮ ᱴᱟᱠᱤᱞᱟ ᱥᱚᱴᱥ ᱦᱚᱸ ᱵᱟᱨᱭᱟ ᱠᱟᱛᱮ ᱛᱟᱦᱮᱸ ᱞᱮᱱᱟ ᱠᱚᱢᱯᱞᱤᱢᱮᱱᱴᱟᱨᱤ ᱨᱮ᱾ ᱚᱱᱟ ᱥᱟᱶᱛᱮ ᱠᱤᱪᱷᱩ ᱜᱟᱱ ᱥᱱᱮᱠᱥ, ᱥᱱᱮᱠᱥ ᱫᱚ ᱵᱷᱮᱡᱽ ᱛᱟᱦᱮᱸ ᱞᱮᱱᱟ᱾ ᱰᱤᱱᱟᱨ ᱨᱮ ᱵᱷᱮᱡᱽ ᱮᱱᱰ ᱱᱚᱱ ᱵᱷᱮᱡᱽ ᱛᱟᱦᱮᱸ ᱞᱮᱱᱟ, ᱡᱟᱹᱥᱛᱤ ᱚᱯᱥᱚᱱ ᱵᱟᱝᱟ, ᱨᱩᱴᱤ, ᱫᱟᱞ, ᱪᱟᱣᱚᱞ ᱟᱨ ᱪᱤᱠᱮᱱ, ᱢᱤᱠᱥ ᱵᱷᱮᱡᱽ ᱟᱨ ᱯᱟᱱᱤᱨ ᱟᱨ ᱠᱷᱤᱨᱤ, ᱤᱱᱟᱹᱜ ᱛᱟᱦᱮᱸ ᱞᱮᱱᱟ᱾ ᱛᱚ ᱴᱤᱠᱤᱴ ᱱᱚᱰᱮᱱᱟᱜ ᱮᱠᱪᱩᱭᱮᱞᱤ 1000 ᱴᱟᱠᱟ ᱠᱷᱚᱱ ᱤᱫᱤ ᱠᱟᱛᱮ 3 ᱟᱣᱟᱨᱥ ᱨᱮᱭᱟᱜ ᱛᱟᱦᱮᱱ ᱠᱟᱱᱟ, ᱟᱨ ᱞᱟᱭᱤᱵᱷ ᱰᱤᱡᱮ ᱦᱚᱸ ᱫᱟᱜ ᱛᱟᱞᱟᱨᱮ, ᱢᱟᱱᱮ ᱵᱳᱴ ᱱᱚᱣᱟ ᱡᱟᱦᱟᱸ ᱠᱨᱩᱡᱽ ᱢᱮᱱᱟᱜᱼᱟ ᱚᱱᱟ ᱨᱮᱜᱮ ᱛᱟᱦᱮᱸ ᱠᱚᱜᱼᱟ᱾ ᱵᱟᱴ ᱯᱷᱮᱢᱤᱞᱤ ᱯᱷᱮᱢᱤᱞᱤ ᱦᱤᱡᱩᱜ ᱠᱟᱱᱟ ᱯᱮ, ᱯᱷᱮᱢᱤᱞᱤ ᱠᱚ ᱥᱟᱶᱛᱮ ᱮᱱᱴᱟᱨᱴᱮᱱᱢᱮᱱᱴ ᱢᱟᱱᱮ ᱦᱩᱭ ᱫᱟᱲᱮᱭᱟᱜᱼᱟ᱾ ᱡᱮᱦᱮᱛᱩ ᱤᱧ ᱫᱚ ᱟᱹᱰᱤᱜᱟᱱ ᱫᱤᱥᱚᱢᱤᱧ ᱫᱟᱬᱟ ᱟᱠᱟᱫᱼᱟ, ᱟᱹᱰᱤᱜᱟᱱ ᱯᱟᱨᱴᱤᱥ ᱮᱨᱤᱭᱟ ᱠᱚᱧ ᱫᱟᱬᱟ ᱟᱠᱟᱫᱼᱟ, ᱛᱚ ᱤᱧ ᱵᱟᱠᱷᱨᱟ ᱫᱚ ᱩᱱᱟᱹᱜ ᱥᱯᱮᱥᱟᱞ ᱫᱚ ᱵᱟᱭ ᱛᱟᱦᱮᱸ ᱞᱮᱱᱟ᱾ ᱵᱟᱴ 1000-1500 ᱛᱮ 3 ᱟᱣᱟᱨᱥ ᱨᱮ ᱮᱱᱴᱟᱨᱴᱮᱱᱢᱮᱱᱴ ᱦᱩᱭᱩᱜᱼᱟ, ᱴᱷᱤᱠ ᱜᱮᱭᱟ, ᱢᱟᱱᱮ ᱢᱚᱡᱟ ᱯᱮ ᱵᱩᱡᱷᱟᱹᱣᱟ, ᱡᱚᱢ ᱧᱩ ᱵᱟᱲᱟ ᱠᱟᱛᱮ ᱯᱮ ᱨᱩᱣᱟᱹᱲᱟ ᱴᱟᱭᱤᱢ ᱥᱯᱮᱱᱰ ᱵᱟᱠᱷᱨᱟ᱾ ᱛᱚ ᱚᱱᱟᱜᱮ, ᱟᱨ ᱡᱟᱦᱟᱸ ᱠᱷᱚᱱ ᱞᱮ ᱥᱮᱱ ᱞᱮᱱᱟ ᱚᱸᱰᱮ ᱞᱮ ᱦᱮᱡ ᱟᱠᱟᱱᱟ᱾ ᱱᱤᱛᱚᱝ ᱱᱟᱦᱟᱜ ᱱᱚᱸᱰᱮ ᱠᱷᱚᱱ ᱥᱮᱱ ᱠᱟᱛᱮ ᱜᱟᱹᱰᱤ ᱨᱮ ᱫᱩᱲᱩᱵ ᱠᱟᱛᱮ ᱨᱩᱢ ᱛᱮ ᱱᱟᱦᱟᱜ ᱞᱮ ᱨᱩᱣᱟᱹᱲᱟ᱾ ᱵᱟᱴ ᱱᱚᱣᱟ ᱵᱷᱤᱰᱤᱭᱳ ᱫᱚ ᱱᱚᱸᱰᱮ ᱜᱮ ᱢᱩᱪᱟᱹᱫᱚᱜ ᱠᱟᱱᱟ᱾ ᱟᱨ ᱱᱚᱣᱟ ᱵᱷᱤᱰᱤᱭᱳ ᱫᱷᱚᱨᱮ ᱯᱮ ᱠᱩᱥᱤᱭᱟᱜ ᱠᱟᱱᱟ, ᱱᱚᱣᱟ ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱣ ᱠᱮᱫᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱡᱚᱦᱟᱨ ᱜᱮ, ᱤᱧ ᱞᱟᱹᱢᱟᱨᱟ ᱢᱩᱨᱢᱩ᱾